ᱦᱩᱞ ᱡᱚᱦᱟᱨ ᱥᱟᱱᱟᱢ ᱠᱚ, ᱤᱧ ᱥᱚᱵᱤᱛᱟ, ᱟᱯᱮ ᱯᱮ ᱧᱮᱞᱮᱫ ᱛᱟᱵᱚᱱᱟ ᱫᱟ ᱦᱩᱞ ᱱᱤᱭᱩᱡᱽ᱾ ᱫᱟ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱱᱤᱛᱚᱜᱟᱜ ᱠᱷᱚᱵᱚᱨ ᱫᱚ ᱦᱩᱭᱩᱜ ᱠᱟᱱᱟ, ᱜᱚᱢᱚᱥᱛᱟ ᱯᱨᱚᱥᱟᱫᱽ ᱥᱚᱨᱮᱱ ᱩᱱ ᱩᱭᱦᱟᱹᱨ ᱥᱤᱨᱯᱟᱹ ᱪᱟᱞ ᱦᱩᱭ ᱮᱱᱟ᱾ ᱠᱷᱚᱵᱚᱨ ᱥᱟᱢᱮᱞᱟᱭ ᱛᱮ, ᱟᱹᱰᱤ ᱫᱤᱱ ᱛᱟᱭᱱᱚᱢ ᱥᱤᱧ ᱧᱤᱫᱟᱹ ᱡᱷᱟᱨ ᱡᱷᱟᱨ ᱫᱟᱜ ᱮ ᱡᱟᱹᱲᱤᱭᱮᱫᱟ᱾ ᱠᱷᱮᱛ ᱵᱟᱹᱫᱽ ᱪᱟᱯᱮ ᱠᱟᱛᱮ ᱵᱚᱦᱚᱲ ᱵᱚᱦᱚᱲ ᱫᱟᱜ ᱞᱤᱸᱜᱤᱱ ᱠᱟᱱᱟ᱾ ᱥᱤᱢ ᱨᱟᱜ ᱠᱷᱚᱱ ᱨᱚᱦᱚᱭ ᱠᱟᱹᱢᱤ ᱞᱟᱹᱜᱤᱫ ᱦᱚᱲ ᱠᱚ ᱥᱟᱯᱲᱟᱜ ᱠᱟᱱᱟ᱾ ᱢᱚᱱᱮ ᱦᱩᱭᱩᱜ ᱠᱟᱱ ᱛᱟᱦᱮᱱᱟ, ᱛᱮᱦᱮᱧ ᱫᱚ ᱡᱟᱦᱟᱱᱟᱜ ᱜᱟᱞᱢᱟᱨᱟᱣ ᱟᱠᱷᱲᱟ ᱫᱚ ᱵᱟᱝ ᱜᱟᱱᱚᱜᱼᱟ, ᱢᱮᱱᱠᱷᱟᱱ ᱥᱮᱛᱟᱜ ᱥᱟᱶᱛᱮ ᱪᱤᱛᱟᱹᱨ ᱫᱚ ᱵᱚᱫᱚᱞ ᱮᱱᱟ᱾ ᱥᱮᱨᱢᱟ ᱨᱮ ᱰᱤᱜᱽ ᱰᱤᱜᱽ ᱥᱤᱛᱩᱝ ᱛᱟᱨᱟᱥ ᱮᱱᱟ᱾ 11ᱭ ᱟᱜᱚᱥᱴ ᱛᱤᱠᱤᱱ 11 ᱴᱟᱲᱟᱝ ᱚᱠᱛᱮ ᱯᱩᱨᱩᱞᱤᱭᱟᱹ ᱡᱮᱞᱟ ᱨᱮᱭᱟᱜ ᱵᱟᱱᱫᱽᱣᱟᱱ ᱛᱷᱟᱱᱟ ᱨᱮ ᱢᱮᱱᱟᱜ ᱥᱤᱨᱤᱥᱜᱚᱲᱟ ᱡᱩᱱᱤᱭᱟᱨ ᱵᱮᱥᱤᱠ ᱥᱠᱩᱞ ᱨᱮ ᱫᱷᱟᱹᱨᱛᱤ ᱡᱟᱠᱟᱛ ᱟᱹᱫᱤᱵᱟᱹᱥᱤ ᱢᱟᱦᱟ ᱫᱤᱥᱟᱹᱛᱮ ᱟᱹᱰᱤ ᱢᱚᱡᱽ ᱜᱮ ᱥᱟᱶᱦᱮᱫ ᱟᱠᱷᱲᱟ ᱦᱩᱭ ᱮᱱᱟ᱾ ᱟᱠᱷᱲᱟ ᱨᱮ ᱢᱟᱱᱚᱛᱟᱱ ᱚᱱᱚᱞᱤᱭᱟᱹ ᱫᱩᱨᱜᱟᱫᱟᱥ ᱥᱚᱨᱮᱱ ᱫᱚ ᱜᱚᱢᱚᱥᱛᱟ ᱯᱨᱚᱥᱟᱫᱽ ᱥᱚᱨᱮᱱ ᱩᱱ ᱩᱭᱦᱟᱹᱨ ᱥᱤᱨᱯᱟᱹ ᱪᱟᱞ ᱠᱟᱛᱮ ᱥᱟᱨᱦᱟᱣ ᱦᱩᱭ ᱮᱱᱟ᱾ ᱚᱱᱟ ᱞᱟᱥᱟᱲᱦᱮᱫ ᱛᱮ ᱥᱟᱱᱛᱟᱞᱤ ᱥᱟᱶᱦᱮᱫ ᱨᱮ ᱟᱹᱫᱤᱵᱟᱹᱥᱤ ᱞᱟᱲᱟᱣᱟᱱ ᱨᱮᱭᱟᱜ ᱪᱤᱛᱟᱹᱨ ᱞᱟᱹᱭᱛᱮ ᱢᱤᱫ ᱢᱚᱡᱽ ᱜᱟᱞᱢᱟᱨᱟᱣ ᱫᱚᱦᱚ ᱞᱮᱱᱟ᱾ ᱢᱟᱹᱱᱟᱱ ᱯᱮᱲᱟ ᱞᱮᱠᱟᱛᱮ ᱠᱚ ᱛᱟᱦᱮᱸ ᱠᱟᱱᱟ ᱢᱟᱱᱚᱛᱟᱱ ᱨᱩᱯᱪᱟᱸᱫᱽ ᱦᱟᱸᱥᱫᱟ, ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱥᱤᱭᱟ, ᱠᱚᱞᱮᱱᱫᱨᱚᱱᱟᱛᱷ ᱢᱟᱱᱰᱤ, ᱯᱨᱚᱯᱷᱮᱥᱚᱨ ᱛᱚᱱᱩᱥᱨᱤ ᱦᱟᱸᱥᱫᱟ, ᱫᱷᱚᱱᱤᱨᱟᱢ ᱥᱚᱨᱮᱱ, ᱢᱟᱭᱟᱨᱟᱱᱤ ᱢᱟᱱᱰᱤ, ᱚᱱᱚᱞ ᱦᱮᱢᱵᱨᱚᱢ, ᱰᱚᱠᱴᱚᱨ ᱥᱩᱵᱷᱟᱥ ᱦᱟᱸᱥᱫᱟ, ᱰᱚᱠᱴᱚᱨ ᱥᱩᱨᱮᱱᱫᱨᱚᱱᱟᱛᱷ ᱢᱟᱱᱰᱤ, ᱵᱟᱫᱚᱞ ᱪᱚᱱᱫᱨᱚ ᱦᱟᱸᱥᱫᱟ ᱮᱢᱟᱱ ᱧᱩᱛᱩᱢᱟᱱ ᱚᱱᱚᱞᱤᱭᱟᱹ ᱟᱨ ᱚᱱᱚᱲᱦᱤᱭᱟᱹ ᱠᱚ᱾ ᱚᱱᱟ ᱵᱮᱜᱚᱨ ᱥᱮᱨᱮᱧ ᱠᱟᱹᱨᱤᱜᱚᱞ ᱢᱟᱱᱚᱛᱤᱭᱟᱹ ᱨᱮᱱᱩᱠᱟ ᱥᱚᱨᱮᱱ, ᱯᱚᱨᱚᱢᱮᱥᱥᱚᱨ ᱦᱟᱸᱥᱫᱟ, ᱞᱟᱞᱵᱤᱦᱟᱨᱤ ᱢᱟᱱᱰᱤ, ᱩᱛᱛᱚᱢ ᱠᱩᱢᱟᱨ ᱢᱩᱨᱢᱩ ᱮᱢᱟᱱ ᱨᱩᱥᱤᱠᱟ ᱠᱚ ᱟᱠᱷᱲᱟ ᱨᱮ ᱱᱟᱱᱟ ᱦᱩᱱᱟᱹᱨ ᱥᱮᱨᱮᱧ ᱠᱚ ᱟᱬᱛᱤ ᱠᱮᱫᱟ᱾ ᱚᱱᱟ ᱥᱟᱶᱛᱮ ᱢᱟᱱᱚᱛᱟᱱ ᱥᱮᱢᱪᱚᱨᱚᱱ ᱥᱚᱨᱮᱱ, ᱠᱤᱥᱠᱤᱱᱫᱟ ᱢᱩᱨᱢᱩ, ᱵᱟᱯᱯᱟᱫᱤᱛᱛᱚ ᱵᱮᱥᱨᱟ, ᱯᱚᱨᱤᱢᱚᱞ ᱴᱩᱰᱩ, ᱦᱤᱥᱤ ᱢᱟᱱᱰᱤ, ᱯᱟᱧᱪᱮᱛ ᱢᱟᱱᱰᱤ ᱮᱢᱟᱱ ᱫᱚ ᱚᱱᱚᱬᱦᱮ ᱯᱟᱲᱦᱟᱣ ᱨᱮᱠᱚ ᱥᱮᱞᱮᱫ ᱞᱮᱱᱟ᱾ ᱟᱠᱷᱲᱟ ᱨᱮ ᱢᱟᱭᱟᱨᱟᱱᱤ ᱢᱟᱱᱰᱤᱭᱟᱜ ᱠᱷᱟᱸᱜᱚᱴ, ᱵᱟᱫᱚᱞ ᱪᱚᱱᱫᱨᱚ ᱦᱟᱸᱥᱫᱟ ᱚᱞᱟᱜ ᱥᱮᱛᱮᱫ ᱥᱟᱶᱛᱤ ᱥᱟᱨᱱᱟ ᱥᱟᱶᱛᱟ ᱟᱨ ᱚᱱᱚᱞ ᱦᱮᱢᱵᱨᱚᱢ ᱥᱟᱯᱲᱟᱣᱟᱜ ᱨᱩᱥᱤᱠᱟ ᱟᱲᱟᱝ ᱰᱚᱠᱴᱚᱨ ᱰᱚᱢᱚᱱ ᱥᱟᱦᱩ ᱥᱚᱢᱤᱨ ᱞᱮᱠᱷᱟ ᱩᱰᱷᱟᱹᱣ ᱦᱩᱭ ᱮᱱᱟ᱾ ᱵᱟᱹᱭᱥᱤ ᱜᱚᱢᱠᱮ ᱫᱚᱭ ᱛᱟᱦᱮᱸ ᱠᱟᱱᱟ ᱛᱮᱛᱨᱮ ᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ᱾ ᱢᱩᱪᱟᱹᱫ ᱨᱮ ᱥᱟᱱᱛᱟᱞᱤ ᱞᱤᱴᱟᱨᱟᱨᱤ ᱯᱷᱳᱨᱟᱢ ᱨᱮᱱ ᱥᱮᱠᱨᱮᱴᱟᱨᱤ ᱚᱨᱩᱱ ᱠᱩᱢᱟᱨ ᱥᱚᱨᱮᱱ ᱟᱨ ᱥᱤᱨᱤᱥᱜᱚᱲᱟ ᱥᱤᱠᱟᱨ ᱜᱟᱲ ᱠᱞᱟᱵᱽ ᱨᱮᱱ ᱥᱮᱠᱨᱮᱴᱟᱨᱤ ᱵᱤᱦᱟᱨᱤ ᱢᱟᱱᱰᱤ ᱥᱟᱱᱟᱢ ᱠᱚ ᱜᱩᱱᱢᱟᱱ ᱥᱟᱨᱦᱟᱣ ᱟᱨ ᱡᱚᱦᱟᱨ ᱠᱤᱱ ᱪᱟᱞᱟᱫ ᱠᱚᱣᱟ᱾ ᱫᱮᱞᱟ ᱛᱚᱵᱮ ᱱᱤᱛᱚᱜ ᱫᱚ ᱚᱸᱰᱮᱱᱟᱜ ᱪᱤᱛᱟᱹᱨ ᱜᱮᱵᱚᱱ ᱧᱮᱞ ᱞᱮᱜᱮ ᱟᱨ ᱵᱚᱱ ᱟᱸᱡᱚᱢ ᱜᱚᱫ ᱞᱮᱜᱮ᱾ ᱥᱟᱥᱟᱯᱲᱟᱣᱤᱡ ᱫᱩᱞᱟᱹᱲᱤᱭᱟᱹ ᱚᱱᱚᱞ ᱦᱮᱢᱵᱨᱚᱢ ᱱᱚᱣᱟ ᱥᱟᱨ ᱥᱟᱠᱟᱢ ᱫᱚᱭ ᱯᱟᱲᱦᱟᱣ ᱛᱟᱵᱚᱱᱟ᱾ ᱤᱱᱟᱹ ᱛᱟᱭᱱᱚᱢ ᱱᱟᱦᱟᱜ ᱱᱚᱣᱟ ᱥᱤᱨᱯᱟ ᱫᱚ ᱪᱟᱞ ᱛᱟᱵᱚᱱᱟᱭ ᱥᱢᱨᱤᱛᱤ ᱨᱚᱠᱠᱷᱟ ᱠᱚᱢᱤᱴᱤ ᱨᱮᱱ ᱥᱚᱵᱷᱟᱯᱚᱛᱤ ᱫᱷᱚᱱᱤᱨᱟᱢ ᱥᱚᱨᱮᱱ᱾ ᱯᱟᱲᱦᱟᱣ ᱛᱟᱵᱚᱱ ᱢᱮ ᱚᱱᱚᱞ ᱦᱮᱢᱵᱨᱚᱢ᱾ ᱡᱚᱦᱟᱨ᱾ ᱜᱚᱢᱚᱥᱛᱟ ᱯᱨᱚᱥᱟᱫᱽ ᱥᱚᱨᱮᱱ ᱩᱱᱩᱭᱦᱟᱹᱨ ᱥᱤᱨᱯᱟ 2024 ᱞᱟᱹᱭᱛᱮ ᱜᱚᱢᱚᱥᱛᱟ ᱯᱨᱚᱥᱟᱫᱽ ᱥᱚᱨᱮᱱ ᱥᱢᱨᱤᱛᱤ ᱨᱚᱠᱠᱷᱟ ᱠᱚᱢᱤᱴᱤᱭᱟᱜ ᱜᱩᱱ ᱢᱟᱱᱟᱣ ᱥᱟᱨᱦᱟᱣ᱾ ᱚᱱᱚᱞᱤᱭᱟᱹ ᱫᱩᱨᱜᱟᱫᱟᱥ ᱥᱚᱨᱮᱱ᱾ ᱮᱦᱚ ᱚᱱᱚᱬᱦᱤᱭᱟᱹ, ᱡᱤᱭᱚᱱ ᱨᱮᱭᱟᱜ ᱠᱩᱠᱞᱤ ᱟᱛᱮ ᱵᱟᱹᱨᱩ ᱵᱟᱹᱫᱽᱨᱟᱹ ᱠᱷᱚᱱ ᱠᱤᱫᱤᱧ ᱴᱩᱰᱟᱹᱝ ᱦᱚᱨᱛᱮ ᱥᱟᱢᱟᱱᱚᱢ ᱠᱟᱹᱯᱤ ᱟᱛᱮ ᱡᱟᱹᱛᱤ ᱥᱟᱶᱛᱟ, ᱥᱟᱢᱟᱱᱚᱢ ᱠᱟᱹᱯᱤ ᱟᱛᱮ ᱡᱟᱹᱛᱤ ᱥᱚᱢᱟᱡᱽ ᱫᱩᱜ ᱫᱟᱨᱟᱢ ᱞᱟᱹᱜᱤᱫ ᱢᱩᱞᱩᱡ ᱞᱮᱱᱟᱢ ᱡᱤᱭᱚᱱ ᱨᱮᱭᱟᱜ ᱞᱟᱹᱲᱦᱟᱹᱭ ᱴᱟᱺᱰᱤ ᱨᱮ᱾ ᱟᱢ ᱫᱚ ᱡᱤᱛᱠᱟᱹᱨ ᱟᱠᱟᱱᱟᱢ ᱚᱱᱚᱬᱦᱤᱭᱟᱹ᱾ ᱮᱦᱚ ᱚᱱᱚᱞᱤᱭᱟᱹ, ᱟᱢᱟᱜ ᱢᱚᱬᱮ ᱦᱟᱹᱴᱤᱧ ᱚᱱᱚᱞ ᱨᱮ ᱟᱹᱨᱩ ᱯᱷᱮᱨᱟᱣ ᱠᱟᱛᱮ ᱱᱟᱦᱟᱜ ᱠᱟᱹᱦᱱᱤ ᱨᱮᱭᱟᱜ ᱜᱚᱲᱦᱚᱱ ᱛᱮᱢ ᱥᱟᱡᱟᱣ ᱠᱮᱫᱟ ᱵᱟᱪᱷᱟᱣ ᱥᱤᱫ ᱠᱟᱹᱦᱱᱤ ᱢᱟᱞᱟ᱾ ᱛᱤᱠᱤᱱ ᱵᱮᱲᱟ ᱵᱷᱳᱨ ᱨᱮᱱ ᱥᱟᱯᱲᱟᱢᱟᱜ ᱢᱚᱦᱚᱠ ᱥᱚᱸᱫᱷᱟᱲ ᱥᱚ ᱛᱮ ᱢᱳᱦᱱᱤ ᱠᱟᱛᱮ 700 ᱜᱳᱯᱤᱱᱤ ᱩᱢᱪᱷᱟᱹᱣ ᱮᱱᱟ ᱠᱚ ᱡᱟᱹᱛᱤ ᱛᱚᱨᱟᱣ ᱨᱟᱠᱟᱵ ᱨᱮ᱾ ᱵᱚᱸᱜᱟ ᱫᱟᱹᱦᱱᱟᱹᱣ ᱟᱛᱮ ᱟᱢ ᱫᱚ ᱩᱯᱮᱞ ᱮᱱᱟᱢ ᱥᱟᱶᱦᱮᱫ ᱟᱠᱷᱲᱟ ᱨᱮᱱ ᱛᱤᱠᱷᱚᱨ ᱢᱟᱹᱫᱟᱹᱲᱤᱭᱟᱹ᱾ ᱮᱦᱚ ᱢᱟᱱᱚᱛᱟᱱ, ᱵᱚᱦᱚᱜ ᱛᱩᱞ ᱠᱟᱛᱮ ᱵᱟᱧᱪᱟᱜ ᱞᱟᱹᱜᱤᱫ ᱵᱤᱨ ᱵᱟᱱᱴᱟ ᱵᱟᱹᱡᱟᱹᱞ ᱞᱮᱠᱟ ᱫᱤᱱ ᱥᱟᱨᱥᱟᱣ ᱨᱮᱭᱟᱜ ᱤᱛᱟᱹᱢ ᱮᱨ ᱠᱮᱫᱟ ᱫᱤᱥᱚᱢ ᱦᱟᱥᱟ ᱨᱮ᱾ ᱞᱟᱹᱲᱦᱟᱹᱭ ᱜᱮ ᱡᱤᱭᱚᱱ ᱨᱮᱭᱟᱜ ᱰᱟᱦᱟᱨ, ᱱᱚᱣᱟ ᱜᱮ ᱟᱢᱟᱜ ᱢᱟᱱᱛᱟᱨ᱾ ᱟᱢ ᱫᱚ ᱟᱹᱰᱤ ᱜᱩᱱᱢᱟᱱ ᱦᱚᱲ ᱞᱮᱠᱟᱱ ᱦᱚᱲ ᱜᱮ᱾ ᱥᱟᱹᱜᱩᱱ ᱫᱤᱱ ᱨᱮᱭᱟᱜ ᱥᱟᱹᱜᱩᱱ ᱵᱮᱲᱟ ᱨᱮ ᱱᱮ ᱟᱛᱟᱝ ᱢᱮ, ᱱᱮ ᱛᱮᱞᱟᱭ ᱢᱮ, ᱟᱞᱮ ᱨᱮᱭᱟᱜ ᱜᱩᱱ ᱢᱟᱱᱟᱣ ᱥᱟᱨᱦᱟᱣ ᱥᱟᱶᱛᱮ ᱢᱟᱱᱚᱛ ᱡᱚᱦᱟᱨ᱾ ᱟᱞᱮ ᱫᱚ ᱜᱳᱢᱚᱥᱛᱟ ᱯᱨᱚᱥᱟᱫᱽ ᱥᱚᱨᱮᱱ ᱥᱢᱨᱤᱛᱤ ᱨᱚᱠᱠᱷᱟ ᱠᱚᱢᱤᱴᱤ ᱨᱮᱱ ᱨᱟᱹᱥᱤᱭᱟᱹ ᱠᱚ, ᱢᱟᱦᱟ 11 ᱟᱜᱚᱥᱴ 2024, ᱴᱷᱟᱶ ᱥᱤᱨᱤᱥᱜᱚᱲᱟ᱾ ᱫᱷᱚᱱᱤᱨᱟᱢ ᱥᱚᱨᱮᱱ, ᱥᱚᱵᱷᱟᱯᱚᱛᱤ, ᱜᱳᱢᱚᱥᱛᱟ ᱯᱨᱚᱥᱟᱫᱽ ᱥᱚᱨᱮᱱ ᱥᱢᱨᱤᱛᱤ ᱨᱚᱠᱠᱷᱟ ᱠᱚᱢᱤᱴᱤ, ᱵᱟᱱᱫᱚᱣᱟᱱ, ᱯᱩᱨᱩᱞᱤᱭᱟᱹ᱾ ᱚᱨᱩᱱ ᱠᱩᱢᱟᱨ ᱥᱚᱨᱮᱱ, ᱥᱚᱢᱯᱟᱫᱚᱠ, ᱜᱳᱢᱚᱥᱛᱟ ᱯᱨᱚᱥᱟᱫᱽ ᱥᱚᱨᱮᱱ ᱥᱢᱨᱤᱛᱤ ᱨᱚᱠᱠᱷᱟ ᱠᱚᱢᱤᱴᱤ, ᱵᱟᱱᱫᱚᱣᱟᱱ, ᱯᱩᱨᱩᱞᱤᱭᱟᱹ᱾ ᱱᱤᱛᱚᱜ ᱫᱚ ᱩᱪᱷᱟᱹᱱ ᱜᱩᱱ ᱢᱟᱱᱟᱣ ᱥᱟᱨᱦᱟᱣ ᱥᱟᱞᱟᱜ ᱱᱚᱣᱟ ᱛᱟᱭᱚᱢ ᱛᱮᱦᱮᱧᱟᱜ ᱢᱳᱢᱮᱱᱴᱳ ᱨᱮ ᱚᱞ ᱟᱠᱟᱱᱟ, ᱜᱳᱢᱚᱥᱛᱟ ᱯᱨᱚᱥᱟᱫᱽ ᱥᱚᱨᱮᱱ ᱢᱮᱢᱳᱨᱤᱭᱟᱞ ᱮᱣᱟᱨᱰ 2024᱾ ᱟᱨ ᱱᱚᱣᱟ ᱫᱚ ᱮᱢ ᱦᱩᱭᱩᱜ ᱠᱟᱱᱟ ᱡᱮ ᱱᱚᱣᱟ ᱨᱮᱭᱟᱜ, ᱱᱚᱣᱟ ᱥᱤᱨᱯᱟᱹ ᱫᱚ ᱪᱟᱞ ᱦᱩᱭᱩᱜ ᱠᱟᱱᱟ Excellence in Santali Literature Awarded to Durgaram Soren. ᱜᱩᱱ ᱢᱟᱱᱟᱣ ᱥᱟᱨᱦᱟᱣ ᱢᱳᱢᱮᱱᱴᱳ᱾ ᱥᱟᱶᱛᱮ ᱢᱤᱫᱴᱮᱱ ᱥᱟᱸᱫᱮᱥ, ᱢᱟᱱᱚᱛᱟᱱ ᱫᱩᱨᱜᱟᱫᱟᱥ ᱥᱚᱨᱮᱱ᱾ ᱱᱤᱛᱚᱜᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱡᱚᱦᱟᱨ᱾ ᱟᱨ ᱦᱮᱸ, ᱞᱟᱭᱤᱠ, ᱠᱚᱢᱮᱱᱴ ᱟᱨ ᱥᱮᱭᱟᱨ ᱫᱚ ᱟᱞᱚᱯᱮ ᱦᱤᱲᱤᱧᱟ᱾ ᱯᱷᱮᱥᱵᱩᱠ ᱯᱮᱡᱽ ᱨᱮᱢ ᱧᱮᱞᱮᱫ ᱠᱷᱟᱱ ᱫᱚ ᱯᱷᱚᱞᱳᱭ ᱢᱮ ᱟᱨ ᱤᱭᱩᱴᱤᱭᱩᱵ ᱨᱮᱢ ᱧᱮᱞᱮᱫ ᱠᱷᱟᱱ ᱫᱚ ᱥᱟᱵᱥᱠᱨᱟᱭᱤᱵ ᱠᱟᱛᱮ ᱚᱞ ᱵᱚᱴᱚᱱ ᱠᱞᱤᱠ ᱫᱚ ᱟᱞᱚᱢ ᱦᱤᱲᱤᱧᱟ᱾